ᱦᱮᱞᱳ ᱯᱷᱨᱮᱱᱰᱥ, ᱟᱯᱮ ᱡᱚᱛᱚ ᱠᱚ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱟᱦᱟᱸᱭ ᱥᱟᱱᱛᱟᱞᱤ ᱥᱤᱝᱜᱟᱨ ᱠᱚ ᱦᱩᱭᱩᱜ ᱠᱟᱱᱟ, ᱥᱮᱨᱮᱧ ᱠᱷᱚᱱ ᱞᱟᱦᱟᱨᱮ, ᱥᱮᱨᱮᱧ ᱨᱮᱠᱚᱨᱰ ᱠᱷᱚᱱ ᱞᱟᱦᱟᱨᱮ ᱛᱤᱱᱟᱹᱜ ᱡᱟᱫᱟ ᱠᱚ ᱯᱨᱮᱠᱴᱤᱥ ᱫᱟ, ᱛᱤᱱᱟᱹᱜ ᱡᱟᱫᱟ ᱠᱚ ᱨᱤᱦᱟᱨᱥᱟᱞ ᱫᱟ, ᱚᱱᱟ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ᱾ ᱛᱚ ᱜᱟᱭᱤᱡ, ᱡᱮᱭᱥᱮ ᱠᱤ ᱮᱥ ᱴᱤ ᱯᱟᱱᱫᱟ ᱦᱩᱭᱱᱟ, ᱫᱤᱱᱮᱥ ᱫᱟ ᱦᱩᱭᱱᱟ, ᱭᱟ ᱟᱭᱢᱟ ᱜᱟᱱ ᱥᱟᱱᱛᱟᱞᱤ ᱥᱤᱝᱜᱟᱨ ᱚᱯᱷ ᱠᱮᱢᱨᱟ ᱵᱚᱦᱚᱛ ᱡᱟᱫᱟ ᱠᱚ ᱯᱨᱮᱠᱴᱤᱥ ᱫᱟ, ᱥᱮᱨᱮᱧ ᱨᱮᱠᱚᱨᱰ ᱠᱷᱚᱱ ᱞᱟᱦᱟᱨᱮ ᱵᱚᱦᱚᱛ ᱡᱟᱫᱟ ᱠᱚ ᱯᱨᱮᱠᱴᱤᱥ ᱫᱟ, ᱵᱚᱦᱚᱛ ᱡᱟᱫᱟ ᱠᱚ ᱨᱤᱦᱟᱨᱥᱟᱞ ᱫᱟ, ᱩᱥᱠᱮ ᱵᱟᱫ ᱩᱥ ᱥᱴᱩᱰᱤᱭᱳ ᱨᱮ ᱯᱷᱟᱭᱱᱟᱞᱤ ᱚᱱᱟ ᱵᱷᱤᱰᱤᱭᱳ ᱠᱚ ᱨᱮᱠᱚᱨᱰ ᱫᱟ ᱟᱨ ᱥᱩᱴᱤᱝ ᱦᱚᱸ ᱚᱱᱟ ᱨᱮ ᱯᱮ ᱧᱮᱞ ᱪᱩᱠᱟᱹᱣ ᱠᱟᱜᱼᱟ ᱟᱯᱮ ᱠᱚᱫᱚ᱾ ᱛᱚ ᱢᱤᱫᱴᱮᱡ ᱵᱷᱤᱰᱤᱭᱳ ᱠᱞᱤᱯ ᱠᱮ ᱢᱟᱫᱷᱭᱚᱢ ᱛᱮᱵᱚᱱ ᱵᱟᱲᱟᱭᱟ ᱚᱠᱟ ᱞᱮᱠᱟ ᱥᱴᱩᱰᱤᱭᱳ ᱨᱮ ᱥᱮᱨᱮᱧ ᱠᱚ ᱥᱩᱴᱤᱝ ᱫᱟ ᱭᱟ ᱥᱮᱨᱮᱧ ᱠᱚ ᱨᱮᱠᱚᱨᱰ ᱫᱟ᱾ ᱛᱚ ᱧᱮᱞ ᱛᱟᱵᱚᱱ ᱯᱮ ᱱᱚᱣᱟ ᱵᱷᱤᱰᱤᱭᱳ ᱠᱞᱤᱯ, ᱩᱥᱠᱮ ᱵᱟᱫ ᱵᱚᱱ ᱧᱟᱯᱟᱢ ᱠᱟᱱᱟ᱾ ᱛᱚ ᱜᱟᱭᱤᱡ, ᱯᱷᱟᱭᱱᱟᱞᱤ ᱯᱮ ᱧᱮᱞ ᱠᱮᱫᱟ ᱦᱚᱸᱜᱼᱚᱭ ᱱᱚᱝᱠᱟ ᱥᱴᱩᱰᱤᱭᱳ ᱨᱮ ᱵᱷᱤᱰᱤᱭᱳ ᱫᱚ ᱵᱟᱝ, ᱚᱰᱤᱭᱳ ᱨᱮᱱᱟᱜ ᱨᱮᱠᱚᱨᱰᱤᱝ ᱪᱟᱞᱟᱜ ᱠᱟᱱᱟ, ᱵᱚᱦᱚᱛ ᱡᱟᱫᱟ ᱯᱨᱮᱠᱴᱤᱥ ᱪᱟᱞᱟᱜ ᱠᱟᱱᱟ, ᱵᱚᱦᱚᱛ ᱡᱟᱫᱟ ᱜᱟᱹᱞᱛᱤ ᱦᱩᱭᱩᱜ ᱠᱟᱱᱟ, ᱩᱥᱠᱮ ᱵᱟᱫ ᱚᱱᱟ ᱯᱷᱟᱭᱱᱟᱞᱤ ᱠᱚ ᱥᱩᱫᱷᱟᱨ ᱫᱟ ᱟᱨ ᱯᱷᱟᱭᱱᱟᱞᱤ ᱠᱚ ᱨᱮᱠᱚᱨᱰ ᱫᱟ᱾ ᱛᱚ ᱟᱯᱮ ᱦᱚᱸ ᱥᱤᱝᱜᱟᱨ ᱵᱮᱱᱟᱜ ᱥᱟᱱᱟᱭᱮᱫ ᱯᱮᱭᱟ, ᱛᱚ ᱟᱞᱚ ᱯᱮ ᱪᱤᱱᱛᱟᱹᱭᱟ ᱩᱱᱟᱹᱜ ᱡᱟᱫᱟ ᱫᱚ, ᱯᱨᱮᱠᱴᱤᱥ ᱫᱚᱦᱚᱭ ᱯᱮ᱾ ᱦᱟᱨ ᱮᱠ ᱯᱷᱤᱞᱰ ᱨᱮ practice make us perfect person᱾ ᱛᱚ ᱚᱱᱟᱛᱮ ᱯᱨᱮᱠᱴᱤᱥ ᱫᱚ ᱵᱚᱦᱚᱛ ᱡᱟᱫᱟ ᱡᱟᱹᱨᱩᱨᱟᱛ ᱢᱮᱱᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾